ᱟᱨ ᱡᱚᱦᱟᱨ ᱜᱚᱸᱥᱟᱭ ᱢᱟᱨᱟᱝ ᱵᱩᱨᱩ᱾ ᱟᱨ ᱱᱚᱜᱼᱚᱭ ᱛᱮᱦᱮᱧ ᱫᱮᱥ ᱨᱮ ᱫᱤᱥᱚᱢ ᱨᱮ ᱫᱟᱸᱥᱟᱭ ᱪᱟᱸᱫᱚ ᱧᱩᱨ ᱠᱟᱱᱟ᱾ ᱥᱮᱨᱢᱟ ᱯᱩᱨᱤ ᱠᱷᱚᱱ ᱴᱷᱟᱹᱠᱨᱟᱹᱱ ᱨᱮᱱᱟᱜ ᱥᱩᱱᱩᱢ ᱥᱤᱸᱫᱩᱨ ᱢᱚᱧᱪᱚᱯᱩᱨᱤ ᱨᱮ ᱵᱮᱞ ᱵᱚᱨᱚᱱ ᱛᱟᱞᱟᱛᱮ ᱟᱫᱮᱨ ᱟᱠᱟᱱᱟ᱾ ᱢᱟᱹᱡᱷᱤ ᱛᱷᱟᱱ ᱠᱷᱚᱱᱟᱜ ᱟᱹᱛᱩ ᱨᱮᱱ ᱢᱟᱹᱡᱷᱤ ᱦᱟᱲᱟᱢᱟᱜ ᱟᱹᱭᱩᱨ ᱥᱩᱛᱩᱜ ᱛᱮ ᱟᱹᱛᱩ ᱨᱮᱱ ᱥᱟᱱᱟᱢ ᱠᱚ ᱫᱟᱸᱥᱟᱭ ᱠᱚᱲᱟ ᱠᱚ ᱥᱟᱡᱽ ᱠᱟᱛᱮ ᱢᱚᱧᱪᱚᱯᱩᱨᱤ ᱨᱮ ᱥᱩᱱᱩᱢ ᱥᱤᱸᱫᱩᱨ ᱠᱚ ᱟᱥᱮᱱ ᱮᱫᱟ᱾ ᱟᱵᱚᱣᱟᱜ ᱫᱟᱸᱥᱟᱭ ᱨᱮᱱᱟᱜ ᱡᱟᱦᱟᱸ ᱠᱟᱹᱢᱤ ᱦᱚᱨᱟ ᱮᱛᱚᱦᱚᱵ ᱟᱠᱟᱱ ᱫᱚ, ᱱᱚᱣᱟ ᱫᱚ ᱟᱵᱚ ᱢᱤᱫ ᱚᱠᱛᱚ ᱢᱟᱹᱱᱢᱤ ᱡᱚᱠᱷᱚᱱ ᱴᱷᱟᱹᱠᱩᱨᱟᱜ ᱠᱟᱛᱷᱟ ᱠᱚᱞᱥᱟ ᱢᱟᱸᱜᱟᱞ ᱠᱮᱫᱟ ᱠᱚ, ᱞᱤᱴᱟᱹ ᱛᱟᱞᱟᱛᱮ ᱢᱚᱧᱪᱚᱯᱩᱨᱤ ᱨᱮ ᱟᱵᱚ ᱥᱤᱥᱤᱨᱡᱟᱹᱣᱤᱡ ᱴᱷᱟᱹᱠᱩᱨ ᱡᱤᱣᱤ, ᱡᱟᱦᱟᱸ ᱢᱟᱹᱱᱢᱤ ᱫᱷᱚᱨᱚᱢ ᱦᱚᱨᱛᱮ ᱟᱹᱭᱩᱨ ᱵᱚᱱ ᱞᱟᱹᱜᱤᱫ ᱟᱭᱟᱜ ᱡᱤᱣᱤ ᱨᱮᱱᱟᱜ ᱦᱟᱹᱴᱤᱧ ᱟᱵᱚ ᱛᱟᱞᱟᱨᱮ ᱪᱟᱞ ᱠᱮᱫ ᱫᱚ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱮᱡ ᱮᱱᱟ ᱦᱟᱸᱥ ᱦᱟᱸᱥᱤᱞ ᱛᱟᱞᱟᱨᱮ, ᱦᱟᱸᱥ ᱦᱟᱸᱥᱤᱞ ᱠᱷᱚᱱᱟᱜ ᱵᱮᱞᱮ ᱠᱷᱚᱱ ᱠᱤᱱ ᱦᱩᱭᱱᱟ, ᱴᱷᱟᱹᱠᱩᱨᱟᱜ ᱡᱤᱣᱤ ᱟᱵᱚ ᱴᱷᱮᱱ ᱩᱪᱟᱹᱲ ᱦᱮᱡ ᱮᱱᱟ᱾ ᱢᱮᱱᱠᱷᱟᱱ ᱴᱷᱟᱹᱠᱩᱨᱟᱜ ᱠᱟᱛᱷᱟ ᱛᱟᱦᱮᱸ ᱠᱟᱱᱟ ᱢᱚᱧᱪᱚᱯᱩᱨᱤ ᱨᱮ ᱴᱷᱟᱹᱠᱩᱨᱟᱜ ᱡᱟᱦᱟᱸ ᱵᱮᱨᱮᱫ ᱵᱚᱸᱜᱟ ᱠᱚ ᱢᱮᱱᱟᱜ ᱠᱚᱫᱚ ᱱᱩᱠᱩᱣᱟᱜ ᱫᱮᱵᱟ ᱥᱮᱵᱟ ᱛᱟᱞᱟᱛᱮ, ᱩᱱᱠᱩᱣᱟᱜ ᱤᱛᱟᱹᱫ ᱡᱚᱢ ᱛᱟᱞᱟᱛᱮ, ᱩᱱᱠᱩ ᱵᱚᱸᱜᱟ ᱯᱨᱚᱥᱟᱫ ᱡᱚᱢ ᱛᱟᱞᱟᱛᱮ ᱟᱵᱚ ᱢᱚᱧᱪᱚᱯᱩᱨᱤ ᱨᱮ ᱴᱷᱟᱹᱠᱩᱨᱟᱜ ᱠᱟᱹᱢᱤ ᱦᱚᱨᱟ ᱵᱚᱱ, ᱢᱮᱱᱮᱠ ᱫᱷᱚᱨᱚᱢ ᱛᱮ ᱢᱚᱧᱪᱚᱯᱩᱨᱤ ᱵᱚᱱ ᱥᱤᱨᱡᱟᱹᱣᱟ᱾ ᱢᱚᱧᱪᱚᱯᱩᱨᱤ ᱨᱮ ᱢᱟᱹᱱᱢᱤ ᱟᱵᱚ ᱠᱷᱚᱱ ᱵᱟᱹᱲᱛᱤ ᱵᱚᱨᱠᱮᱛᱚᱜᱼᱟ ᱵᱚᱱ᱾ ᱢᱚᱧᱪᱚᱯᱩᱨᱤ ᱨᱮ ᱟᱵᱚ ᱥᱤᱥᱤᱨᱡᱟᱹᱣ ᱡᱟᱦᱟᱸ ᱱᱮᱢᱟᱪᱟᱨ ᱠᱟᱱ ᱫᱚ, ᱥᱤᱥᱤᱨᱡᱟᱹᱣ ᱡᱟᱦᱟᱸ ᱫᱷᱚᱨᱚᱢ ᱠᱟᱱ ᱫᱚ, ᱩᱱᱤ ᱴᱷᱮᱱ ᱠᱷᱚᱱ ᱦᱮᱡ ᱟᱠᱟᱱ, ᱟᱵᱚ ᱩᱱᱤ ᱴᱷᱮᱱ ᱵᱚᱱ ᱨᱩᱣᱟᱹᱲ ᱪᱟᱞᱟᱜᱼᱟ᱾ ᱚᱱᱟ ᱱᱮᱢᱟᱪᱟᱨ ᱠᱟᱛᱷᱟ ᱨᱮ ᱞᱤᱴᱟᱹᱭ ᱞᱟᱜᱚᱫ ᱠᱮᱫᱮᱭᱟ, ᱫᱩ ᱟᱢ ᱱᱚᱣᱟ ᱠᱟᱹᱢᱤ ᱠᱚ ᱢᱚᱧᱪᱚᱯᱩᱨᱤ ᱨᱮ ᱢᱟᱹᱱᱢᱤ ᱛᱟᱞᱟᱨᱮ ᱪᱚᱞ ᱢᱮ᱾ ᱢᱟᱹᱱᱢᱤ ᱡᱚᱠᱷᱚᱱ ᱱᱚᱣᱟ ᱞᱤᱴᱟᱹ ᱥᱚᱸᱜᱮ ᱨᱮ ᱜᱟᱛᱮ ᱛᱟᱦᱮᱸ ᱠᱟᱱᱟ, ᱠᱟᱛᱷᱟ ᱠᱚ ᱠᱚᱞᱥᱟ ᱢᱟᱸᱜᱟᱞ ᱠᱮᱫ ᱠᱷᱟᱱ ᱥᱮᱨᱢᱟ ᱯᱩᱨᱤ ᱨᱮ ᱴᱷᱟᱹᱠᱩᱨᱮ ᱨᱟᱸᱜᱟᱣ ᱮᱱᱟ᱾ ᱴᱷᱟᱹᱠᱩᱨᱮ ᱢᱮᱱ ᱠᱮᱫᱟ, ᱩᱱᱟᱹᱜ ᱥᱟᱹᱦᱤ ᱡᱩᱜᱽ ᱠᱟᱛᱮ ᱢᱚᱧᱪᱚᱯᱩᱨᱤ ᱨᱮ ᱢᱟᱹᱱᱢᱤ ᱥᱤᱨᱡᱚᱱ ᱠᱮᱫ ᱠᱚᱣᱟ᱾ ᱟᱨ ᱞᱤᱴᱟᱹᱣᱟᱜ ᱠᱟᱛᱷᱟ ᱦᱚᱸᱠᱚ ᱠᱚᱞᱥᱟ ᱢᱟᱸᱜᱟᱞ ᱠᱮᱫᱟ, ᱞᱤᱴᱟᱹᱣᱟᱜ ᱠᱟᱛᱷᱟ ᱠᱚ ᱮᱛᱚᱢ ᱠᱮᱫᱟ, ᱛᱟᱦᱚᱞᱮ ᱱᱩᱠᱩ ᱯᱟᱹᱯᱤ ᱢᱟᱹᱱᱢᱤ ᱫᱚ ᱫᱚᱦᱚ ᱠᱟᱛᱮ ᱜᱮ ᱪᱮᱫ? ᱱᱩᱠᱩ ᱵᱟᱠᱚ ᱵᱚᱭᱦᱟ ᱥᱟᱹᱜᱟᱹᱭ ᱠᱚ ᱫᱷᱩᱲᱤᱭᱟᱫᱟ ᱠᱚ, ᱢᱤᱦᱩ ᱢᱮᱨᱚᱢ ᱜᱟᱹᱭ ᱠᱟᱰᱟ ᱰᱟᱝᱨᱤ ᱞᱮᱠᱟᱭᱮᱱᱟ ᱠᱚ᱾ ᱢᱤᱫ ᱯᱟᱹᱨᱤᱥ ᱨᱮ ᱢᱤᱫ ᱵᱚᱝᱥᱚ ᱨᱮ ᱵᱟᱯᱞᱟᱧ ᱱᱤᱥᱮᱫ ᱵᱟᱪᱚᱠ ᱠᱮᱫᱟ, ᱮᱱᱦᱚᱸ ᱠᱚ ᱚᱱᱟ ᱠᱚ ᱟᱠᱚ ᱡᱳᱨ ᱛᱮ ᱢᱤᱫ ᱯᱟᱹᱨᱤᱥ ᱨᱮᱠᱚ ᱵᱟᱯᱞᱟᱭᱮᱱᱟ᱾ ᱛᱟᱦᱚᱞᱮ ᱫᱷᱟᱥᱟᱣ ᱠᱚᱣᱟᱹᱧ᱾ ᱤᱧ ᱱᱩᱭ ᱯᱚᱦᱚᱧ ᱟᱲᱟᱜ ᱠᱚᱣᱟ, ᱢᱟᱱᱮ ᱢᱚᱧᱪᱚᱯᱩᱨᱤ ᱨᱮ ᱢᱟᱹᱱᱢᱤᱭᱟᱜ ᱡᱟᱦᱟᱸ ᱡᱤᱣᱤᱧ ᱱᱟᱥᱟᱣ ᱛᱟᱠᱚᱣᱟ, ᱚᱱᱠᱟᱛᱮ ᱥᱟᱥᱮᱛ ᱤᱧ ᱮᱢᱟ ᱠᱚᱣᱟ᱾ ᱟᱨ ᱥᱤᱧ ᱵᱤᱨ ᱢᱟᱱ ᱵᱤᱨ ᱨᱮ ᱥᱮᱸᱜᱮᱞ ᱫᱟᱜ ᱤᱧ ᱡᱟᱹᱲᱤᱭᱟ, ᱢᱟᱹᱱᱢᱤᱧ ᱱᱟᱥᱟᱣ ᱠᱚᱣᱟ᱾ ᱱᱚᱣᱟ ᱠᱟᱛᱷᱟ ᱥᱮᱨᱢᱟᱯᱩᱨᱤ ᱨᱮ ᱴᱷᱟᱹᱠᱩᱨᱟᱜ ᱵᱟᱠᱠᱚ ᱥᱟᱶ ᱥᱟᱶᱛᱮ ᱴᱷᱟᱹᱠᱨᱟᱹᱱ ᱟᱭᱳ ᱟᱸᱡᱚᱢ ᱠᱟᱛᱮ ᱴᱷᱟᱹᱠᱩᱨ ᱡᱤᱣᱟᱜ ᱛᱤ ᱥᱟᱵ ᱠᱟᱛᱮ ᱢᱮᱱ ᱠᱮᱫᱟ, "ᱮ ᱜᱚᱸᱥᱟᱭ, ᱮ ᱯᱮ ᱯᱩᱨᱤ ᱜᱮ ᱱᱤᱭᱟᱹᱢ, ᱮᱵᱚ ᱟᱞᱟᱝ ᱨᱮᱱ ᱠᱟᱱ ᱜᱮᱭᱟ ᱠᱚ ᱱᱩᱠᱩ ᱢᱟᱹᱱᱢᱤ, ᱱᱤᱛᱚᱜ ᱡᱩᱫᱤ ᱟᱢ ᱱᱩᱠᱩᱢ ᱱᱟᱥᱟᱣ ᱠᱚᱣᱟ, ᱫᱷᱟᱥᱟᱣ ᱠᱚᱣᱟᱢ, ᱛᱟᱦᱞᱮ ᱩᱱᱟᱹᱜ ᱥᱟᱹᱦᱤ ᱡᱩᱦᱤ ᱠᱟᱛᱮ ᱱᱚᱜᱼᱚᱭ ᱡᱮ ᱢᱚᱧᱪᱚᱯᱩᱨᱤ ᱞᱟᱝ ᱵᱮᱨᱮᱫ ᱠᱮᱫ ᱫᱚ, ᱵᱮᱱᱟᱣ ᱠᱮᱫ ᱫᱚᱞᱟᱝ, ᱟᱞᱟᱝᱟᱜ ᱜᱮ ᱵᱟᱹᱲᱤᱡᱚᱜᱼᱟ᱾ ᱦᱟᱯᱮ ᱤᱧ ᱦᱟᱸᱜ ᱞᱤᱴᱟᱹᱧ ᱦᱚᱦᱚᱣᱟᱭ ᱠᱟᱱᱟ, ᱟᱞᱚᱢ ᱞᱟᱸᱜᱟᱜ ᱛᱟᱞᱟᱝᱟ᱾ ᱞᱤᱴᱟᱹᱧ ᱦᱚᱦᱚᱣᱟᱭ ᱠᱟᱱᱟ, ᱟᱹᱞᱤᱧ ᱞᱤᱴᱟᱹ ᱛᱮᱞᱤᱧ ᱢᱟᱹᱱᱢᱤ ᱢᱚᱧᱪᱚᱯᱩᱨᱤ ᱨᱮ ᱡᱟᱛᱮ ᱫᱷᱚᱨᱚᱢ ᱦᱚᱨ ᱛᱮᱠᱚ ᱟᱹᱭᱩᱨᱚᱜ, ᱚᱱᱟ ᱦᱚᱛᱮᱡ ᱛᱮ ᱤᱧ ᱚᱱᱟᱧ ᱵᱮᱵᱚᱥᱛᱷᱟᱭᱮᱫᱟ, ᱤᱧ ᱚᱱᱟᱧ ᱜᱟᱞᱚᱪ ᱮᱫᱟ ᱦᱟᱸᱜ᱾ ᱫᱮ ᱥᱮᱸᱜᱮᱞ ᱫᱟᱜ ᱵᱚᱱᱫᱚᱭ ᱢᱮ, ᱫᱮ ᱢᱟᱹᱱᱢᱤ ᱴᱷᱮᱱ ᱠᱷᱚᱱ ᱯᱚᱦᱚ ᱟᱞᱚᱢ ᱟᱲᱟᱜ ᱠᱚᱣᱟ, ᱱᱚᱜᱼᱚᱭ ᱱᱟᱥᱟᱜ ᱟᱠᱚ᱾" ᱟᱫᱚ ᱚᱱᱠᱟ ᱞᱮᱠᱟᱛᱮ ᱴᱷᱟᱹᱠᱩᱨ ᱡᱤᱣᱤᱭᱟᱜ ᱡᱤᱣᱤ ᱠᱟᱹᱴᱤᱡ ᱞᱟᱲᱮᱡ ᱮᱱ ᱛᱟᱭᱟ, ᱢᱮᱱ ᱠᱮᱫᱟᱭ, "ᱢᱟ, ᱟᱢ ᱡᱩᱫᱤᱢ ᱫᱟᱲᱮᱭᱟᱜ ᱠᱷᱟᱱ ᱢᱟ ᱵᱷᱟᱜᱮ ᱜᱮ᱾" ᱛᱚ ᱛᱟᱦᱞᱮ ᱞᱤᱴᱟᱹ ᱢᱚᱧᱪᱚᱯᱩᱨᱤ ᱠᱷᱚᱱ ᱴᱷᱟᱹᱠᱨᱟᱹᱱ ᱟᱭᱳ ᱦᱚᱦᱚ ᱟᱫᱮᱭᱟ᱾ ᱞᱤᱴᱟᱹᱭ ᱥᱮᱱ ᱮᱱᱟ, ᱢᱟᱹᱱᱢᱤ ᱛᱟᱞᱟᱨᱮ ᱛᱟᱦᱮᱸ ᱠᱟᱱᱟ, ᱢᱮᱛᱟᱫᱮᱭᱟᱭ, "ᱦᱮ ᱞᱤᱴᱟᱹ, ᱮ ᱵᱟᱹᱵᱩ, ᱱᱚᱜᱼᱚᱭ ᱡᱮ ᱟᱢ ᱢᱚᱧᱪᱚᱯᱩᱨᱤ ᱨᱮ ᱢᱟᱹᱱᱢᱤᱢ ᱟᱹᱭᱩᱨ ᱥᱟᱹᱛᱮᱫ ᱠᱚᱣᱟ, ᱢᱟᱹᱱᱢᱤ ᱢᱟ ᱯᱟᱯ ᱠᱟᱹᱢᱤ ᱠᱚ ᱵᱟᱹᱭᱮᱱ, ᱟᱨ ᱚᱱᱟᱨᱮ ᱴᱷᱟᱹᱠᱩᱨ ᱛᱚ, ᱟᱢ ᱵᱟᱵᱟ ᱛᱚ ᱱᱚᱜᱼᱚᱭ ᱥᱮᱸᱜᱮᱞ ᱫᱟᱜ ᱮ ᱡᱟᱹᱲᱤ ᱠᱮᱫᱟ, ᱟᱨ ᱩᱱᱤᱭᱟᱜ ᱠᱟᱛᱷᱟ ᱢᱟ ᱵᱟᱝ ᱤᱭᱟᱹᱜᱼᱟ, ᱵᱟᱝ ᱛᱟᱹᱠᱤᱡᱚᱜᱼᱟ, ᱥᱮᱸᱜᱮᱞ ᱫᱟᱜ ᱡᱟᱹᱲᱤᱭᱮᱱᱟ᱾ ᱥᱮ ᱱᱚᱜᱼᱚᱭ ᱛᱚᱨᱟ ᱯᱚᱦᱚ ᱠᱚ ᱟᱲᱟᱜ ᱠᱮᱫ ᱠᱚᱣᱟ, ᱢᱟᱱᱮ ᱡᱤᱵᱟᱱᱩ ᱟᱲᱟᱜ ᱠᱮᱫ ᱠᱚᱣᱟ, ᱢᱟᱹᱱᱢᱤ ᱠᱚ ᱱᱟᱥᱟᱜᱼᱟ᱾ ᱛᱟᱦᱞᱮ ᱚᱠᱚᱭᱮᱢ ᱟᱹᱭᱩᱨ ᱠᱚᱣᱟ ᱱᱩᱠᱩ ᱡᱩᱫᱤ ᱠᱚ ᱱᱟᱥᱟᱣ ᱞᱮᱱᱠᱷᱟᱱ?" ᱞᱤᱴᱟᱹᱭ ᱢᱮᱱ ᱠᱮᱫᱟ, "ᱮ ᱭᱳ, ᱤᱧ ᱫᱚ ᱩᱱᱠᱩ ᱥᱚᱸᱜᱮ ᱜᱟᱛᱮ ᱠᱟᱛᱮ ᱢᱤᱱᱟᱹᱧᱟ, ᱜᱟᱛᱮ ᱜᱟᱯᱟᱛᱮ ᱨᱮ ᱟᱠᱚ ᱥᱚᱸᱜᱮ ᱥᱟᱹᱜᱟᱹᱭ ᱛᱚᱞ ᱠᱟᱛᱮ ᱢᱤᱱᱟᱹᱧᱟ᱾ ᱤᱧ ᱱᱤᱛᱚᱜ ᱡᱩᱫᱤᱧ ᱡᱚᱨᱟᱵᱩᱨᱤ ᱠᱚᱣᱟ, ᱛᱟᱦᱞᱮ ᱤᱧᱟᱹᱜ ᱠᱟᱛᱷᱟ ᱠᱚ ᱵᱟᱠᱚ ᱵᱟᱛᱟᱣᱟ, ᱵᱟᱠᱚ ᱜᱟᱛᱮᱭᱤᱧᱟ᱾ ᱚᱱᱟᱛᱮ ᱤᱧ ᱵᱩᱡᱮᱫ ᱨᱮᱦᱚᱸᱧ ᱥᱟᱦᱟ ᱞᱟᱦᱟ ᱠᱟᱛᱮ ᱢᱤᱱᱟᱹᱧᱟ᱾ ᱟᱨ ᱤᱧ ᱫᱚ ᱴᱷᱟᱹᱠᱩᱨᱮ ᱵᱷᱮᱡᱟ ᱠᱟᱹᱫᱤᱧᱟ ᱟᱵᱮᱱᱟᱜ ᱠᱟᱹᱢᱤ ᱞᱟᱹᱜᱤᱫ ᱜᱮ, ᱛᱟᱦᱞᱮ ᱥᱟᱦᱟᱣ ᱞᱟᱦᱟ ᱠᱚ ᱦᱩᱭᱩᱜ ᱛᱤᱧᱟᱹ᱾ ᱛᱟᱦᱞᱮ ᱪᱮᱫ ᱦᱩᱭᱩᱜᱼᱟ ᱭᱳ?" ᱟᱫᱚ ᱴᱷᱟᱹᱠᱨᱟᱹᱱ ᱟᱭᱳᱭ ᱢᱮᱱ ᱠᱮᱫᱟ ᱡᱮ, "ᱤᱧ ᱟᱢ ᱵᱟᱵᱟ ᱛᱤ ᱥᱟᱵ ᱠᱟᱛᱮᱧ ᱡᱤᱣᱤᱧ ᱞᱟᱲᱮᱡ ᱟᱠᱟᱫ ᱛᱟᱭᱟ, ᱫᱩ ᱱᱩᱭᱟᱜ᱾ ᱟᱨ ᱟᱹᱞᱤᱧᱟᱜ ᱱᱚᱜᱼᱚᱭ ᱥᱟᱝᱠᱷᱟ, ᱤᱧᱟᱹᱜ ᱥᱟᱝᱠᱷᱟ, ᱥᱟᱹᱲᱤ, ᱤᱧᱟᱹᱜ ᱢᱩᱫᱟᱹᱢ, ᱵᱚᱞᱮ ᱤᱧᱟᱹᱜ ᱥᱩᱱᱩᱢ ᱥᱤᱸᱫᱩᱨ, ᱟᱨ ᱴᱷᱟᱹᱠᱩᱨᱟᱜ ᱠᱚᱞᱜᱟ, ᱞᱤᱯᱷᱩᱨ, ᱯᱟᱭᱜᱚᱱ, ᱫᱩ ᱢᱚᱧᱪᱚᱯᱩᱨᱤ ᱤᱫᱤ ᱢᱮ᱾ ᱢᱟᱹᱱᱢᱤ ᱛᱟᱞᱟᱨᱮ ᱟᱹᱞᱤᱧᱟᱜ ᱜᱮ ᱢᱤᱫ ᱦᱚᱲᱢᱚ ᱨᱮᱜᱮ ᱠᱚᱲᱟ ᱦᱚᱯᱚᱱ ᱴᱷᱮᱱ, ᱠᱚᱲᱟ ᱜᱤᱫᱽᱨᱟᱹ ᱴᱷᱮᱱ ᱟᱢ ᱱᱚᱣᱟ ᱤᱧᱟᱹᱜ ᱥᱟᱡᱽ ᱟᱨ ᱴᱷᱟᱹᱠᱩᱨᱟᱜ ᱥᱟᱡᱽ ᱛᱮ ᱢᱤᱫ ᱦᱚᱲᱢᱚ ᱨᱮᱜᱮ ᱵᱟᱨ ᱨᱚᱠᱚᱢ ᱥᱟᱡᱽ ᱞᱟᱫᱮ ᱢᱮ ᱛᱟᱵᱚᱱ᱾ ᱛᱚ ᱱᱚᱣᱟ ᱨᱮ ᱟᱹᱞᱤᱧᱟᱜ ᱥᱚᱝᱠᱤᱨᱛᱚᱱ ᱢᱟᱠᱚ, ᱟᱹᱞᱤᱧᱟᱜ ᱠᱚ ᱞᱤᱞᱟᱹᱭ ᱢᱟ, ᱟᱹᱞᱤᱧᱟᱜ ᱠᱚ ᱜᱟᱦᱟᱣ ᱢᱟ᱾ ᱟᱨ ᱤᱧ 12 ᱜᱚᱴᱟᱝ ᱜᱩᱨᱩ ᱥᱟᱶᱛᱮᱧ ᱠᱩᱞᱟᱢ ᱠᱟᱱᱟ, ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱜᱩᱨᱩ ᱥᱤᱫᱚ, ᱜᱩᱨᱩ ᱪᱮᱢᱮᱧ ᱜᱩᱨᱩ, ᱱᱚᱝᱠᱟ 12 ᱜᱚᱴᱟᱝ ᱜᱩᱨᱩᱭ ᱠᱳᱞᱟᱢ ᱠᱟᱱᱟ᱾ ᱩᱱᱠᱩ ᱦᱟᱸᱜ ᱱᱩᱠᱩ ᱢᱟᱹᱱᱢᱤᱭᱟᱜ ᱡᱟᱦᱟᱸ ᱫᱷᱚᱨᱚᱢ ᱱᱟᱥᱟᱣ ᱟᱠᱟᱱ ᱫᱷᱚᱨᱚᱢ ᱜᱩᱨᱩᱭ ᱥᱚᱡᱷᱮᱭᱟ᱾ ᱠᱟᱹᱢᱨᱩ ᱜᱩᱨᱩ ᱱᱩᱠᱩ ᱨᱟᱱᱮ ᱥᱮᱬᱟ ᱟᱠᱚᱣᱟ, ᱨᱟᱱ ᱢᱩᱨᱜᱟᱹᱱ ᱛᱮ ᱵᱮᱥ ᱠᱚᱣᱟᱭ᱾ ᱵᱷᱩᱣᱟᱹᱝ ᱜᱩᱨᱩ ᱛᱮ ᱱᱩᱠᱩᱣᱟᱜ ᱦᱚᱲᱢᱚᱭ ᱥᱚᱡᱷᱮ ᱛᱟᱠᱚ, ᱨᱟᱹᱯᱩᱫ ᱟᱠᱟᱱ ᱦᱚᱲᱢᱚ ᱤᱧ ᱴᱷᱮᱱ ᱨᱮ ᱦᱟᱞᱚᱛ ᱨᱮ ᱟᱹᱞᱤᱧᱟᱜ ᱫᱚ ᱞᱟᱦᱟ ᱢᱮᱛᱟ ᱠᱚ᱾ ᱛᱟᱦᱞᱮ ᱥᱮᱨᱢᱟᱯᱩᱨᱤ ᱠᱷᱚᱱᱟᱜ ᱢᱤᱫᱴᱮᱡ ᱜᱩᱨᱩ ᱵᱚᱸᱜᱟ ᱠᱚ, 12 ᱜᱚᱴᱟᱝ ᱜᱩᱨᱩ ᱵᱚᱸᱜᱟ ᱥᱚᱪᱚᱜ ᱠᱟᱛᱮ, ᱱᱩᱠᱩ ᱫᱚ ᱢᱟᱹᱱᱢᱤ ᱫᱚᱠᱚ ᱵᱟᱝ ᱠᱟᱱᱟ, ᱵᱚᱸᱜᱟ ᱠᱟᱱᱟ ᱠᱚ᱾ ᱢᱟᱹᱱᱢᱤ ᱥᱚᱸᱜᱮ ᱱᱩᱠᱩ ᱜᱩᱨᱩ ᱟᱨ ᱪᱮᱞᱟ ᱥᱟᱹᱜᱟᱹᱭ ᱛᱚᱞ ᱠᱟᱛᱮ ᱢᱚᱧᱪᱚᱯᱩᱨᱤ ᱨᱮᱱᱟᱜ ᱢᱟᱹᱱᱢᱤ ᱛᱟᱞᱟᱨᱮ ᱟᱹᱜᱩ ᱠᱮᱫ ᱠᱚᱣᱟᱭ᱾ ᱟᱨ ᱡᱟᱦᱟᱸ ᱠᱚᱨᱮ ᱡᱚᱱᱚᱯᱚᱫ ᱛᱮᱭᱟᱨ ᱟᱠᱟᱫ ᱫᱚ, ᱡᱟᱦᱟᱸ ᱴᱷᱟᱶ ᱵᱮᱱᱟᱣ ᱟᱠᱟᱱ ᱫᱚ, ᱟᱹᱛᱩ ᱵᱮᱱᱟᱣ ᱟᱠᱟᱱ ᱫᱚ, ᱚᱱᱟ ᱡᱚᱛᱚ ᱢᱟᱹᱡᱷᱤ ᱛᱷᱟᱱ ᱨᱮ ᱢᱤᱫ ᱥᱚᱸᱜᱮ ᱛᱮ ᱩᱱᱠᱩ ᱠᱚ ᱩᱯᱮᱞ ᱮᱱᱟ ᱠᱚ᱾ ᱛᱟᱦᱞᱮ ᱚᱸᱰᱮ ᱴᱷᱟᱹᱠᱩᱨ ᱟᱭᱳᱣᱟᱜ ᱥᱩᱱᱩᱢ ᱥᱤᱸᱫᱩᱨ ᱠᱚ ᱟᱫᱮᱨ ᱠᱮᱫᱟ ᱠᱚ, ᱟᱫᱮᱨ ᱠᱟᱛᱮ ᱢᱟᱹᱱᱢᱤ ᱢᱚᱧᱪᱚᱯᱩᱨᱤ ᱨᱮ ᱱᱚᱜᱼᱚᱭ ᱠᱚ ᱫᱟᱸᱥᱟᱭ ᱠᱚ ᱥᱚᱝᱠᱤᱨᱛᱚᱱ ᱠᱮᱫᱟ᱾ ᱱᱟᱲᱟᱯᱩᱨᱤ ᱨᱮᱠᱚ ᱧᱩᱨ ᱟᱠᱟᱫ ᱠᱷᱟᱹᱛᱤᱨ ᱛᱮ ᱦᱟᱭ ᱦᱟᱭ ᱛᱮᱠᱚ ᱮᱦᱚᱵ ᱫᱟᱠᱚ ᱥᱮᱨᱮᱧ᱾ ᱢᱮᱱᱠᱷᱟᱱ ᱱᱚᱣᱟ ᱫᱚ ᱴᱷᱟᱹᱠᱩᱨ ᱟᱨ ᱴᱷᱟᱹᱠᱨᱟᱹᱱᱟᱜ, ᱴᱷᱟᱹᱠᱩᱨ ᱡᱤᱣᱤ ᱟᱨ ᱟᱭᱳ ᱴᱷᱟᱹᱠᱨᱟᱹᱱᱟᱜ ᱱᱩᱠᱤᱱᱟᱜ ᱥᱚᱝᱠᱤᱨᱛᱚᱱ ᱦᱩᱭᱩᱜ ᱠᱟᱱᱟ᱾ ᱢᱤᱫᱴᱟᱝ ᱚᱝᱜᱚ ᱨᱮᱜᱮ ᱵᱟᱨᱭᱟ ᱨᱩᱯ ᱠᱚ ᱦᱟᱛᱟᱣ ᱠᱟᱫᱟ, ᱠᱟᱨᱚᱱ ᱟᱵᱚ ᱫᱚ ᱟᱭᱳ ᱟᱨ ᱵᱟᱵᱟ ᱵᱟᱱᱟᱨ ᱦᱤᱸᱥ ᱨᱮᱱ ᱠᱟᱱ ᱜᱮᱭᱟᱵᱚᱱ᱾ ᱢᱤᱫᱴᱟᱝ ᱢᱟᱹᱱᱢᱤᱭᱟᱜ ᱦᱚᱲᱢᱚ ᱨᱮ ᱢᱮᱱᱠᱷᱟᱱ ᱵᱟᱵᱟ ᱦᱚᱲᱟᱜ ᱥᱮ ᱛᱳᱢᱟᱨ ᱡᱮᱱᱴᱥ ᱦᱚᱨᱢᱚᱱ ᱦᱚᱸ ᱛᱟᱦᱮᱱᱟ, ᱠᱚᱲᱟ ᱦᱚᱨᱢᱚᱱ ᱦᱚᱸ ᱟᱨ ᱠᱩᱲᱤ ᱦᱚᱨᱢᱚᱱ ᱦᱚᱸ ᱛᱟᱦᱮᱱᱟ᱾ ᱡᱟᱦᱟᱸᱭᱟᱜ ᱠᱚᱲᱟ ᱦᱚᱨᱢᱚᱱ ᱰᱷᱮᱨᱚᱜ ᱛᱟᱭᱟ, ᱩᱱᱤ ᱜᱮ ᱠᱚᱲᱟ ᱦᱚᱯᱚᱱᱚᱜᱼᱟᱭ, ᱴᱷᱟᱹᱠᱩᱨ ᱮ ᱥᱤᱨᱡᱚᱱᱮ ᱠᱟᱱᱟ᱾ ᱟᱨ ᱡᱟᱦᱟᱸᱭ ᱴᱷᱮᱱ ᱠᱩᱲᱤ ᱦᱚᱨᱢᱚᱱ ᱰᱷᱮᱨᱚᱜᱼᱟ ᱯᱟᱨᱥᱮᱱᱴᱮᱡᱽ, ᱩᱱᱤ ᱫᱚ ᱟᱭᱳ ᱥᱤᱨᱡᱚᱱ, ᱢᱟᱱᱮ ᱠᱩᱲᱤ ᱦᱚᱯᱚᱱ ᱥᱤᱨᱡᱚᱱᱚᱜ ᱠᱟᱱᱟ᱾ ᱛᱟᱦᱞᱮ ᱚᱱᱟᱛᱮ ᱟᱭᱳ ᱟᱨ ᱵᱟᱵᱟ ᱵᱟᱱᱟ ᱦᱚᱲᱟᱜ ᱟᱵᱚ ᱵᱮᱥ ᱨᱮᱜᱮ ᱱᱚᱣᱟ ᱦᱚᱲᱢᱚ ᱫᱚ ᱮᱠᱮᱱ ᱵᱟᱵᱟᱣᱟᱜ ᱫᱚ ᱵᱟᱝ ᱠᱟᱱᱟ, ᱡᱮ ᱠᱚᱲᱟ ᱜᱤᱫᱽᱨᱟᱹ ᱠᱟᱱ ᱜᱮᱛᱮ ᱮᱠᱮᱱ ᱵᱟᱵᱟᱣᱟᱜ ᱠᱟᱱᱟ ᱥᱮ ᱠᱩᱲᱤ ᱜᱤᱫᱽᱨᱟᱹ ᱠᱟᱱ ᱛᱮ ᱮᱠᱮᱱ ᱟᱭᱳᱣᱟᱜ ᱠᱟᱱᱟ, ᱛᱟ ᱫᱚ ᱵᱟᱝ, ᱵᱟᱱᱟ ᱦᱚᱲᱟᱜ ᱜᱮ ᱥᱤᱨᱡᱚᱱ ᱱᱚᱣᱟ ᱦᱟᱹᱴᱤᱧ ᱦᱚᱲᱢᱚ ᱨᱮ ᱞᱟᱫᱮ ᱠᱟᱱᱟ᱾ ᱛᱚ ᱚᱱᱟᱛᱮ ᱢᱤᱫ ᱚᱝᱜᱚ ᱨᱮᱜᱮ ᱩᱱᱠᱩ ᱫᱟᱸᱥᱟᱭ ᱠᱚ ᱥᱟᱡᱮᱱᱟ, ᱟᱨ ᱥᱟᱹᱲᱤ ᱛᱮᱠᱚ ᱫᱷᱩᱛᱤᱭᱮᱱᱟ᱾ ᱟᱨ ᱡᱮᱦᱮᱛᱩ ᱠᱚᱲᱟ ᱦᱚᱯᱚᱱ ᱠᱟᱱᱟ ᱠᱚ, ᱵᱚᱦᱚᱜ ᱨᱮ ᱠᱚᱞᱜᱟ ᱠᱚ ᱛᱚᱞ ᱠᱮᱫᱟ, ᱟᱨ ᱰᱟᱸᱰᱟ ᱨᱮ ᱯᱟᱭᱜᱚᱱ ᱠᱚ ᱛᱚᱞ ᱠᱮᱫᱟ, ᱟᱨ ᱡᱟᱸᱜᱟ ᱨᱮ ᱞᱤᱯᱷᱩᱨ ᱠᱚ ᱛᱚᱞ ᱠᱮᱫᱟ, ᱟᱨ ᱛᱤ ᱨᱮ ᱥᱟᱝᱠᱷᱟ ᱠᱚ ᱦᱚᱨᱚᱜ ᱠᱮᱫᱟ, ᱟᱨ ᱢᱮᱫ ᱨᱮ ᱟᱭᱱᱚᱢ ᱠᱚ ᱦᱚᱨᱚᱜ ᱠᱮᱫᱟ, ᱠᱟᱡᱚᱞ ᱟᱭᱱᱚᱢ ᱠᱚ ᱞᱟᱴᱷᱟ ᱟᱫᱟ, ᱟᱨ ᱛᱟᱦᱞᱮ ᱢᱟᱹᱠᱲᱤ ᱠᱚ ᱦᱚᱨᱚᱜ ᱠᱮᱫᱟ ᱟᱭᱳᱣᱟᱜ᱾ ᱛᱟᱦᱞᱮ ᱩᱱᱠᱩ ᱴᱷᱟᱹᱠᱩᱨ ᱟᱨ ᱴᱷᱟᱹᱠᱨᱟᱹᱱ ᱠᱚ ᱥᱟᱡᱮᱱᱟ᱾ ᱮᱸᱰᱮᱠᱷᱟᱱ ᱟᱫᱚ ᱢᱚᱧᱪᱚᱯᱩᱨᱤ ᱨᱮ ᱟᱹᱰᱤᱭᱟᱹ ᱢᱟᱨᱟᱜ ᱨᱩᱯ ᱛᱮ ᱴᱷᱟᱹᱠᱩᱨ ᱢᱮᱱᱟᱭᱟ᱾ ᱚᱱᱟᱛᱮ ᱱᱩᱭᱟᱜ ᱫᱚ ᱱᱚᱜᱼᱚᱭ ᱢᱟᱨᱟᱜ ᱫᱚ ᱠᱚᱞᱜᱟ ᱠᱟᱱᱟ᱾ ᱚᱱᱟᱛᱮ ᱟᱨ ᱪᱷᱟᱹᱛᱩᱠ ᱫᱚ ᱥᱮᱸᱜᱮᱞ ᱛᱤᱛᱤ ᱠᱚ ᱢᱮᱛᱟᱭᱟ᱾ ᱛᱟᱦᱞᱮ ᱩᱱᱤ ᱢᱟᱨᱟᱜ ᱯᱤᱧᱪᱟᱹᱨ ᱠᱚᱲᱟ ᱦᱚᱯᱚᱱᱟᱜ ᱞᱟᱜᱟᱜᱼᱟ, ᱠᱩᱲᱤ ᱦᱚᱯᱚᱱᱟᱜ ᱫᱚ ᱮᱸᱜᱟ ᱢᱟᱨᱟᱜ ᱫᱚ ᱚᱱᱟ ᱯᱤᱧᱪᱟᱹᱨ ᱫᱚ ᱵᱟᱹᱱᱩᱜᱼᱟ᱾ ᱛᱟᱦᱞᱮ ᱱᱩᱠᱩ ᱥᱚᱝᱠᱤᱨᱛᱚᱱ ᱠᱮᱫᱟ ᱠᱚ, ᱱᱚᱜᱼᱚᱭ ᱫᱟᱸᱥᱟᱭ ᱨᱮᱱᱟᱜ ᱢᱩᱞ ᱦᱤᱸᱥ ᱠᱟᱱᱟ᱾